ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱟᱛᱟᱝ ᱫᱟᱨᱟᱢ᱾ ᱱᱤᱛᱚᱜ ᱱᱚᱣᱟ ᱪᱟᱨᱪᱟᱭᱟᱞᱤᱧ ᱟᱨ ᱦᱚᱸᱜᱼᱚᱭ ᱚᱠᱟ ᱫᱚ ᱵᱤᱡᱽᱞᱤ ᱵᱤᱞ, ᱱᱚᱣᱟ ᱨᱮᱭᱟᱜ ᱞᱤᱧ ᱪᱟᱨᱪᱟᱭᱟ᱾ ᱪᱮᱫᱟᱜ ᱡᱮ ᱱᱤᱛᱚᱜ ᱜᱚᱴᱟ ᱜᱮ ᱟᱹᱰᱤ ᱟᱭᱢᱟ ᱦᱚᱲᱟᱜ ᱱᱚᱝᱠᱟ ᱵᱤᱡᱽᱞᱤ ᱵᱤᱞ ᱚᱠᱟ ᱫᱚ ᱵᱟᱠᱚ ᱮᱢ ᱠᱟᱫᱟ ᱟᱨ ᱩᱱᱠᱩᱣᱟᱜ ᱟᱭᱢᱟ ᱴᱟᱠᱟ ᱡᱟᱨᱣᱟᱣ ᱠᱟᱱᱟ᱾ ᱟᱨ ᱱᱚᱝᱠᱟ ᱞᱮᱠᱟᱛᱮ ᱢᱤᱫ ᱠᱷᱚᱵᱚᱨ ᱞᱮᱠᱟᱛᱮ ᱵᱟᱰᱟᱭ ᱠᱟᱱᱟ ᱡᱮ ᱵᱤᱡᱽᱞᱤ ᱵᱤᱞ ᱢᱟᱯᱚᱜᱼᱟ᱾ ᱟᱨ ᱱᱚᱣᱟ ᱫᱚ ᱚᱠᱟ ᱪᱟᱹᱢᱯᱟᱹᱭ ᱥᱚᱨᱮᱱ, ᱡᱷᱟᱲᱠᱷᱚᱸᱰ ᱨᱮᱱ ᱢᱩᱠᱷᱭᱚᱢᱚᱱᱛᱨᱤ ᱠᱟᱱᱟᱭ, ᱱᱩᱭ ᱢᱩᱠᱷᱭᱚᱢᱚᱱᱛᱨᱤ ᱢᱤᱫ ᱯᱮᱯᱟᱨ ᱦᱚᱛᱮ ᱛᱮᱭ ᱢᱮᱱ ᱞᱮᱫᱟ ᱥᱮ ᱯᱮᱯᱟᱨ ᱦᱚᱛᱮ ᱛᱮ ᱵᱟᱰᱟᱭ ᱠᱟᱱᱟ᱾ ᱟᱫᱚ ᱱᱚᱣᱟ ᱞᱮᱠᱟᱨᱮ ᱪᱮᱫ ᱞᱮᱠᱟᱛᱮᱢ ᱵᱩᱡᱷᱟᱹᱣᱟ ᱡᱮ ᱤᱧᱟᱹᱜ ᱵᱤᱡᱽᱞᱤ ᱵᱤᱞ ᱢᱟᱯ ᱠᱟᱱᱟ ᱥᱮ ᱪᱮᱫ ᱞᱮᱠᱟᱣ ᱠᱟᱱᱟ? ᱢᱮᱱᱠᱷᱟᱡ ᱠᱷᱟᱹᱞᱤ ᱢᱮᱱᱫᱟ ᱢᱟᱯᱚᱜᱼᱟ ᱦᱟᱸᱜ ᱵᱚᱞᱮ᱾ ᱡᱚᱦᱟᱨ᱾ ᱟᱫᱚ ᱱᱚᱣᱟ ᱵᱤᱡᱽᱞᱤ ᱵᱤᱞ ᱨᱮᱭᱟᱜ ᱢᱟᱯ ᱨᱮᱭᱟᱜ ᱠᱟᱛᱷᱟ ᱫᱚ ᱟᱭᱢᱟ ᱫᱤᱱ ᱠᱷᱚᱡ ᱜᱮ ᱟᱸᱡᱚᱢ ᱦᱤᱡᱩᱜ ᱠᱟᱱᱟ᱾ ᱡᱚᱠᱷᱚᱡ ᱦᱮᱢᱚᱱᱛ ᱥᱚᱨᱠᱟᱨᱮ ᱛᱟᱦᱮᱸ ᱠᱟᱱᱟ, ᱩᱱᱤ ᱚᱠᱚᱭ ᱞᱟᱦᱟᱨᱮ ᱚᱱᱮ ᱚᱠᱟ ᱵᱷᱳᱴ ᱦᱩᱭᱱᱟ, ᱩᱱ ᱡᱚᱠᱷᱚᱡ ᱦᱚᱸ ᱢᱮᱱᱮᱫ ᱠᱟᱱ ᱛᱟᱦᱮᱱᱟ ᱱᱚᱣᱟ ᱵᱤᱡᱽᱞᱤ ᱵᱤᱞ ᱠᱚ ᱢᱟᱯᱚᱜᱼᱟ᱾ ᱟᱫᱚ ᱩᱱ ᱠᱷᱚᱡ ᱜᱮ ᱦᱚᱲ ᱫᱚ ᱱᱚᱣᱟ ᱟᱥ ᱨᱮ ᱢᱮᱱᱟᱜ ᱠᱚᱣᱟ ᱡᱮ ᱟᱞᱮᱭᱟᱜ ᱵᱤᱡᱽᱞᱤ ᱵᱤᱞ ᱢᱟᱯᱚᱜᱼᱟ, ᱢᱟᱯᱚᱜᱼᱟ, ᱟᱞᱮᱨᱮᱱ ᱥᱚᱨᱠᱟᱨ ᱱᱚᱣᱟ ᱫᱚᱭ ᱢᱟᱯ ᱦᱚᱪᱚᱭ ᱛᱟᱞᱮᱭᱟ ᱦᱟᱸᱜ᱾ ᱟᱨ ᱚᱱᱠᱟ ᱚᱱᱠᱟᱛᱮ ᱱᱤᱛᱚᱜ ᱟᱭᱢᱟ ᱦᱚᱲᱟᱜ ᱤᱧ ᱧᱮᱞ ᱠᱟᱫᱟ ᱡᱮ 25,000, 30,000 ᱱᱚᱝᱠᱟ ᱵᱤᱞ ᱵᱟᱲᱦᱟᱣ ᱟᱠᱟᱱ ᱛᱟᱠᱚᱣᱟ᱾ ᱪᱮᱫᱟᱜ ᱛᱮ ᱮᱦᱚᱵ ᱠᱷᱚᱡ ᱡᱚᱢᱟ ᱜᱮ ᱵᱟᱠᱚ ᱡᱚᱢᱟᱣ ᱠᱟᱫᱟ᱾ ᱟᱫᱚ ᱱᱚᱣᱟ ᱟᱥ ᱨᱮᱜᱮ ᱢᱮᱱᱟᱜ ᱠᱚᱣᱟ ᱡᱮ ᱟᱞᱮ ᱢᱟᱯᱚᱜ ᱛᱟᱞᱮᱭᱟ᱾ ᱦᱮᱸ, ᱟᱨ ᱚᱱᱟ ᱤᱭᱟᱹᱛᱮ ᱵᱟᱠᱚ ᱡᱚᱢᱟᱭᱮᱫᱟ, ᱢᱟᱯᱚᱜᱼᱟ᱾ ᱥᱚᱨᱠᱟᱨ, ᱱᱤᱛᱚᱜ ᱥᱚᱨᱠᱟᱨ ᱚᱠᱚᱭ ᱪᱟᱹᱢᱯᱟᱹᱭ ᱥᱚᱨᱮᱱ ᱡᱤ ᱠᱟᱱᱟᱭ, ᱱᱩᱭ ᱦᱚᱸᱭ ᱢᱮᱱ ᱠᱟᱫᱟ ᱢᱟᱯᱚᱜ᱾ ᱟᱫᱚ ᱱᱚᱣᱟ ᱨᱮᱭᱟᱜ ᱵᱚᱞᱮ ᱢᱟᱯ ᱨᱮᱱᱟᱜ, ᱱᱚᱣᱟ ᱨᱮᱭᱟᱜ ᱨᱮᱯᱷᱟᱨᱮᱱᱥ ᱱᱩᱠᱩ ᱪᱤᱠᱟ ᱛᱮᱠᱚ ᱧᱟᱢᱟ ᱥᱮ ᱪᱮᱫ ᱞᱮᱠᱟᱛᱮ ᱱᱚᱣᱟ ᱠᱚ ᱵᱟᱰᱟᱭᱟ ᱵᱚᱞᱮ ᱤᱧᱟᱹᱜ ᱤᱭᱟᱹ ᱵᱚᱞᱮ ᱢᱟᱯ ᱱᱟ ᱥᱮ ᱠᱷᱟᱹᱞᱤ ᱢᱟᱯ ᱱᱟ? ᱟᱫᱚ ᱠᱷᱟᱹᱞᱤ ᱠᱟᱛᱷᱟ ᱠᱟᱛᱷᱟ ᱛᱮᱜᱮ ᱱᱚᱣᱟ ᱫᱚ ᱢᱟᱯᱚᱜ ᱠᱟᱱᱟ ᱥᱮ ᱵᱚᱞᱮ ᱱᱚᱣᱟ ᱫᱚ ᱪᱮᱫ ᱞᱮᱠᱟ ᱵᱚᱞᱮ? ᱦᱚᱸᱜᱼᱚ ᱱᱟ ᱜᱮ ᱵᱚᱞᱮ ᱱᱚᱰᱮ ᱱᱩᱠᱩ ᱟᱢ ᱡᱟᱱᱛᱟ ᱱᱚᱣᱟ ᱟᱫᱷᱟᱨ ᱛᱮ ᱱᱩᱠᱩ ᱫᱚ ᱵᱚᱞᱮ ᱵᱷᱤᱣᱱᱟ ᱨᱮᱜᱮ ᱢᱮᱱᱟᱜ ᱠᱚᱣᱟ, ᱵᱟᱠᱚ ᱵᱩᱡᱷᱟᱹᱣ ᱫᱟᱲᱮᱭᱟᱜ ᱠᱟᱱᱟ᱾ ᱵᱟᱠᱚ ᱵᱩᱡᱷᱟᱹᱣ ᱫᱟᱲᱮᱭᱟᱜ᱾ ᱵᱟᱠᱚ ᱵᱩᱡᱷᱟᱹᱣ ᱫᱟᱲᱮᱭᱟᱜ ᱠᱟᱱᱟ ᱵᱚᱞᱮ ᱪᱮᱫ ᱪᱤᱠᱟᱹᱜ ᱠᱟᱱᱟ᱾ ᱡᱩᱫᱤ ᱱᱚᱣᱟ ᱟᱥ ᱨᱮᱜᱮ ᱱᱩᱠᱩ ᱠᱚ ᱛᱟᱦᱮᱱᱟ ᱵᱚᱞᱮ ᱤᱧᱟᱹᱜ ᱵᱤᱡᱽᱞᱤ ᱵᱤᱞ ᱢᱟᱯᱚᱜᱼᱟ, ᱢᱟᱯᱚᱜᱼᱟ, ᱛᱚᱵᱮ ᱱᱚᱝᱠᱟ ᱛᱮᱢᱟ ᱚᱱᱮ ᱠᱚ ᱢᱮᱱᱟ ᱦᱟᱱᱛᱮ 1 ᱞᱟᱠᱷ, 1.5 ᱞᱟᱠᱷ ᱱᱚᱝᱠᱟ ᱞᱮᱠᱟ ᱯᱚᱭᱥᱟ ᱦᱩᱭᱩᱜᱼᱟ᱾ ᱟᱨ ᱵᱟᱝ ᱢᱟᱯᱚᱜ ᱠᱷᱟᱡ ᱚᱱᱠᱟ ᱛᱮᱜᱮ ᱚᱱᱟ ᱫᱚ ᱵᱮᱱᱟᱜ ᱛᱮᱜᱮ ᱛᱟᱦᱮᱱᱟ᱾ ᱛᱮ ᱠᱳᱢᱯᱟᱱᱤ ᱫᱚ ᱠᱳᱢᱯᱟᱱᱤ ᱠᱟᱱᱟ ᱛᱚ, ᱩᱱᱤ ᱫᱚ ᱡᱟ ᱦᱤᱥᱟᱹᱵ ᱠᱤᱛᱟᱹᱵ ᱠᱟᱱᱟ ᱚᱱᱟ ᱫᱚ ᱯᱩᱨᱟᱹᱣ ᱫᱚᱦᱚᱭ ᱜᱮᱭᱟ᱾ ᱟᱫᱚ ᱱᱚᱝᱠᱟ ᱞᱮᱠᱟᱛᱮ ᱡᱩᱫᱤ ᱵᱟᱝ ᱢᱟᱯᱚᱜ ᱠᱷᱟᱡ ᱯᱩᱨᱟᱹᱣ ᱱᱩᱠᱩ ᱨᱤᱱ ᱨᱮᱠᱚ ᱧᱩᱨᱦᱟᱹᱜᱼᱟ᱾ ᱱᱚᱰᱮ ᱥᱚᱨᱠᱟᱨ ᱦᱚᱸ ᱚᱱᱟ ᱢᱟᱯ ᱨᱮᱭᱟᱜ ᱵᱚᱞᱮ ᱟᱹᱰᱤ ᱢᱟᱨᱟᱝ ᱤᱭᱟᱹ ᱨᱮ ᱯᱟᱲᱟᱜᱼᱟ᱾ ᱪᱮᱫᱟᱜ ᱛᱮ ᱠᱳᱢᱯᱟᱱᱤ ᱯᱚᱭᱥᱟ ᱮᱢᱟ ᱦᱩᱭᱩᱜᱼᱟ ᱛᱚ᱾ ᱩᱱᱤ ᱫᱚ ᱟᱭᱥᱮ ᱛᱮᱫᱚ ᱵᱟᱭ ᱢᱟᱯᱟᱯᱟ᱾ ᱛᱚᱵᱮ ᱩᱱᱟᱹᱜ ᱟᱵᱚ ᱦᱚᱲ ᱢᱮᱱᱟᱜ ᱠᱚᱣᱟ ᱥᱮ ᱱᱚᱰᱮᱱ ᱠᱚ ᱡᱟᱱᱛᱟ ᱢᱮᱱᱟᱜ ᱠᱚᱣᱟ, ᱛᱚᱵᱮ ᱱᱩᱠᱩ ᱠᱚᱣᱟᱜ ᱦᱚᱲ 1 ᱞᱟᱠᱷ, 1.5 ᱞᱟᱠᱷ ᱠᱟᱛᱮ ᱵᱮᱱᱟᱜ ᱛᱟᱠᱚᱣᱟ, ᱛᱚᱵᱮ ᱵᱩᱡᱷᱟᱹᱣ ᱢᱮ ᱛᱤᱱᱟᱹᱜ ᱢᱟᱨᱟᱝ ᱮᱢᱟᱣᱩᱱᱴ ᱱᱩᱠᱩ ᱯᱮ ᱦᱩᱭᱩᱜ ᱛᱟᱠᱚᱣᱟ ᱠᱳᱢᱯᱟᱱᱤ ᱴᱷᱮᱡ, ᱢᱟᱱ ᱞᱤᱭᱟ ᱥᱚᱨᱠᱟᱨ ᱜᱮ ᱢᱟᱯ ᱦᱚᱪᱚᱭ ᱠᱷᱟᱡ᱾ ᱟᱫᱚ ᱱᱚᱰᱮ ᱟᱹᱰᱤ ᱢᱟᱨᱟᱝ ᱵᱚᱞᱮ ᱨᱤᱠᱥ ᱵᱚᱞᱮ ᱵᱩᱡᱷᱟᱹᱜ ᱠᱟᱱᱟ ᱱᱚᱣᱟ ᱡᱤᱱᱤᱥ, ᱵᱚᱞᱮ ᱩᱱᱟᱹᱜ ᱩᱱᱟᱹᱜ ᱯᱚᱭᱥᱟ ᱵᱮᱱᱟᱜᱼᱟ᱾ ᱟᱫᱚ ᱦᱚᱸᱜᱼᱚ ᱱᱟ ᱜᱮ ᱡᱩᱫᱤ ᱢᱟᱯᱚᱜ ᱠᱟᱱ ᱠᱷᱟᱡ ᱫᱚ ᱱᱚᱣᱟ ᱨᱮᱭᱟᱜ ᱱᱩᱠᱩ ᱵᱚᱞᱮ ᱢᱤᱫᱴᱮᱱ ᱨᱚᱥᱤᱫ ᱠᱚ ᱧᱟᱢ, ᱡᱮᱭᱥᱮ ᱞᱳᱱ ᱴᱟᱠᱟ ᱠᱚ ᱦᱟᱛᱟᱣ ᱮᱫᱟ, ᱞᱳᱱ ᱴᱟᱠᱟ ᱡᱩᱫᱤ ᱢᱟᱯᱚᱜ ᱠᱟᱱ ᱠᱷᱟᱡ ᱚᱱᱟᱨᱮ ᱱᱩᱠᱩ ᱚᱱᱟ ᱠᱚᱠᱚ ᱧᱟᱢ, ᱦᱤᱥᱟᱹᱵ ᱠᱤᱛᱟᱹᱵ ᱠᱚ ᱧᱟᱢ ᱮᱫᱟ ᱵᱚᱞᱮ ᱟᱢᱟᱜ ᱤᱭᱟᱹ ᱫᱚ ᱢᱟᱯ ᱮᱱ ᱛᱟᱢᱟ᱾ ᱢᱮᱱᱠᱷᱟᱱ ᱱᱚᱣᱟ ᱨᱮᱫᱚ ᱠᱷᱟᱹᱞᱤ ᱵᱚᱞᱮ ᱱᱚᱣᱟ ᱤᱭᱟᱹ ᱜᱮ ᱟᱸᱡᱚᱢᱚᱜ ᱠᱟᱱᱟ, ᱵᱚᱞᱮ ᱢᱟᱯᱚᱜᱼᱟ, ᱢᱟᱯᱚᱜᱼᱟ, ᱱᱚᱣᱟ ᱫᱚ ᱯᱩᱨᱟᱹ ᱟᱸᱫᱷᱟ ᱞᱮᱠᱟ ᱵᱩᱡᱷᱟᱹᱜ ᱠᱟᱱᱟ᱾ ᱟᱫᱚ ᱦᱚᱸᱜᱼᱚ ᱱᱚᱝᱠᱟ ᱵᱚᱞᱮ ᱦᱚᱲ ᱛᱟᱞᱟᱨᱮ ᱦᱚᱸᱜᱼᱚ ᱱᱟ ᱠᱚ ᱡᱤᱱᱤᱥ ᱪᱤᱠᱟᱹᱜ ᱠᱟᱱᱟ, ᱵᱚᱞᱮ ᱦᱚᱸᱜᱼᱚ ᱱᱚᱝᱠᱟ ᱯᱟᱥᱱᱟᱜ ᱠᱟᱱᱟ ᱵᱚᱞᱮ ᱱᱚᱣᱟ᱾ ᱟᱫᱚ ᱦᱚᱸᱜᱼᱚ ᱱᱚᱝᱠᱟ ᱟᱹᱰᱤ ᱟᱸᱫᱷᱟ ᱱᱚᱣᱟ ᱫᱚ ᱵᱩᱡᱷᱟᱹᱜ ᱠᱟᱱᱟ᱾ ᱟᱫᱚ ᱮᱠᱮᱱ ᱟᱵᱚ ᱵᱟᱝ ᱫᱚᱠᱚ ᱠᱩᱥᱤ ᱦᱚᱪᱚᱭᱮᱫ ᱵᱮᱱ, ᱚᱱᱟ ᱫᱚ ᱥᱟᱹᱨᱤ ᱥᱟᱹᱨᱤ ᱜᱮ ᱚᱱᱠᱟ ᱦᱟᱸᱜ ᱦᱩᱭᱩᱜ᱾ ᱟᱪᱪᱷᱟ, ᱢᱤᱫ ᱵᱟᱨ JMM ᱠᱟᱨᱭᱟᱠᱟᱨᱛᱟ ᱱᱚᱣᱟ ᱦᱚᱸᱠᱚ ᱢᱮᱱᱫᱟ, ᱱᱚᱣᱟ ᱵᱤᱡᱽᱞᱤ ᱵᱤᱞ ᱢᱟᱯᱚᱜᱼᱟ᱾ ᱟᱨ ᱱᱚᱝᱠᱟ ᱦᱚᱸ ᱚᱠᱟ ᱫᱚ ᱞᱟᱦᱟ ᱧᱚᱜ, ᱰᱷᱮᱨ ᱞᱟᱦᱟ ᱧᱚᱜ ᱱᱚᱝᱠᱟ ᱠᱚ ᱨᱚᱲᱮᱫ ᱠᱟᱱ ᱛᱟᱦᱮᱱᱟ, ᱢᱮᱱᱠᱷᱟᱱ ᱱᱚᱣᱟ ᱨᱮᱦᱚᱸ ᱟᱸᱫᱷᱟ ᱦᱚᱲ ᱢᱮᱱᱟᱜ ᱠᱚᱣᱟ᱾ ᱟᱨ ᱱᱚᱝᱠᱟ ᱞᱮᱠᱟᱛᱮ ᱱᱩᱠᱩᱣᱟᱜ ᱢᱮᱱ ᱡᱚᱝ ᱫᱚ ᱚᱠᱟ ᱫᱚ JMM party ᱡᱤᱛᱟᱹᱣ ᱦᱚᱪᱚᱭ ᱨᱮᱭᱟᱜ, ᱱᱚᱣᱟ ᱨᱮᱭᱟᱜ ᱦᱚᱸ ᱚᱱᱠᱟ ᱠᱚ ᱢᱮᱱᱫᱟ ᱵᱚᱞᱮ, ᱡᱮᱢᱚᱱ ᱦᱚᱲ ᱠᱚ ᱠᱩᱥᱤ ᱡᱮ ᱵᱤᱡᱽᱞᱤ ᱵᱤᱞ ᱢᱟᱯᱚᱜᱼᱟ ᱛᱚ, ᱢᱟᱯ ᱞᱮᱱᱠᱷᱟᱱ ᱦᱚᱲ JMM party ᱠᱚ ᱮᱢᱟᱭᱟ ᱵᱷᱳᱴ, ᱱᱚᱝᱠᱟ ᱦᱚᱸ ᱦᱩᱭᱩᱜ ᱠᱟᱱᱟ᱾ ᱠᱟᱛᱷᱟ ᱫᱚ ᱱᱚᱣᱟ ᱠᱟᱱ ᱜᱮᱭᱟ, ᱢᱤᱫᱴᱮᱱ ᱪᱩᱱᱟᱣᱤ ᱥᱴᱮᱱᱰ ᱞᱮᱠᱟ ᱚᱱᱟ ᱫᱚ ᱵᱩᱡᱷᱟᱹᱜ ᱠᱟᱱᱟ᱾ ᱵᱚᱞᱮ ᱟᱢ ᱦᱚᱲ ᱵᱚᱞᱮ ᱚᱱᱠᱟ ᱞᱟᱹᱭ ᱥᱚᱨᱚᱵᱚᱨᱚᱭᱮᱢ, ᱱᱷᱟᱝᱠᱟᱭ ᱥᱮ ᱱᱚᱝᱠᱟᱭ, ᱟᱨ ᱚᱱᱟ ᱫᱚ ᱛᱟᱭᱚᱢ ᱛᱮᱫᱚᱭ ᱚᱱᱠᱟᱭ ᱥᱮ ᱵᱟᱭ ᱚᱱᱠᱟᱭᱟ᱾ ᱟᱫᱚ ᱚᱱᱠᱟ ᱡᱩᱫᱤ ᱦᱩᱭᱩᱜ ᱠᱟᱱ ᱠᱷᱟᱡ, ᱟᱨ ᱦᱚᱲ ᱠᱚ ᱠᱩᱥᱤᱜ ᱜᱮᱭᱟ, ᱡᱟᱦᱟᱱᱟᱜ ᱜᱮ ᱟᱵᱚ ᱦᱚᱲ ᱫᱚ ᱞᱟᱦᱟᱱᱛᱤ ᱞᱟᱹᱜᱤᱫ ᱠᱟᱹᱢᱤ ᱠᱷᱟᱡ ᱫᱚ ᱠᱩᱥᱤᱜ ᱜᱮᱭᱟ᱾ ᱠᱩᱥᱤᱜ ᱜᱮᱭᱟ ᱠᱚ, ᱡᱚᱛᱚ ᱦᱚᱲ ᱠᱚ ᱠᱩᱥᱤᱜᱼᱟ, ᱞᱟᱦᱟᱱᱛᱤ ᱞᱟᱹᱜᱤᱫ ᱡᱟᱦᱟᱸᱭ ᱢᱮᱱᱟ, ᱟᱨ ᱠᱚ ᱠᱩᱥᱤᱜ ᱜᱮᱭᱟ᱾ ᱟᱫᱚ ᱢᱮᱱᱠᱷᱟᱱ ᱡᱩᱫᱤ ᱱᱚᱣᱟ ᱵᱤᱡᱽᱞᱤ ᱵᱤᱞ ᱨᱮᱭᱟᱜ ᱢᱟᱢᱞᱟ, ᱱᱚᱣᱟ ᱫᱚ ᱟᱹᱰᱤ ᱡᱚᱴᱤᱞ ᱜᱮᱭᱟ, ᱪᱮᱫᱟᱜ ᱛᱮ ᱱᱚᱣᱟ ᱫᱚ ᱯᱚᱭᱥᱟ ᱫᱚ ᱵᱟᱲᱦᱟᱣ ᱪᱟᱞᱟᱜ ᱠᱟᱱᱟ, ᱱᱚᱣᱟ ᱯᱩᱨᱟᱹ ᱚᱱᱟ ᱪᱚᱠᱨᱚᱵᱨᱤᱫᱽᱫᱷᱤ ᱵᱤᱭᱟᱡᱽ ᱫᱚᱨ ᱛᱮ ᱱᱚᱣᱟ ᱨᱮᱭᱟᱜ ᱵᱚᱞᱮ ᱵᱟᱲᱦᱟᱣ ᱪᱟᱞᱟᱜ ᱠᱟᱱᱟ, ᱯᱚᱭᱥᱟ ᱵᱮᱱᱟᱜ ᱠᱟᱱᱟ, ᱚᱱᱟ ᱨᱮᱭᱟᱜ ᱟᱵᱟᱨ ᱚᱱᱟ ᱥᱩᱫᱽ ᱵᱮᱱᱟᱜ ᱠᱟᱱᱟ, ᱚᱱᱟ ᱨᱮᱭᱟᱜ ᱥᱩᱫᱽ ᱦᱚᱸ ᱵᱮᱱᱟᱣ ᱪᱟᱞᱟᱜ ᱠᱟᱱᱟ᱾ ᱟᱫᱚ ᱦᱚᱸᱜᱼᱚ ᱱᱚᱝᱠᱟᱱ ᱡᱤᱱᱤᱥ ᱠᱟᱱᱟ ᱱᱚᱣᱟ᱾ ᱟᱫᱚ ᱱᱚᱣᱟ ᱞᱟᱹᱜᱤᱫ ᱟᱵᱚ ᱡᱟᱱᱛᱟ ᱠᱚ ᱵᱚᱞᱮ ᱢᱤᱫ ᱡᱩᱢ ᱛᱮ ᱟᱵᱚ ᱡᱟᱦᱟᱱᱟᱜ ᱢᱮᱱ ᱡᱟᱹᱨᱩᱲ ᱠᱟᱱ ᱛᱟᱵᱚᱱᱟ᱾ ᱦᱮᱸ᱾ ᱦᱚᱸᱜᱼᱚ ᱱᱚᱝᱠᱟ ᱠᱟᱹᱴᱤᱡ ᱥᱮᱛᱟ ᱞᱮᱠᱟ ᱱᱚᱣᱟ ᱫᱚ ᱦᱚᱸᱜᱼᱚ ᱱᱚᱝᱠᱟ ᱥᱳᱥᱟᱞ ᱢᱤᱰᱤᱭᱟ ᱨᱮ ᱵᱷᱩᱜ ᱵᱟᱲᱟᱭ ᱦᱩᱭᱩᱜ ᱠᱟᱱᱟ, ᱦᱚᱸᱜᱼᱚ ᱱᱚᱝᱠᱟ᱾ ᱟᱨ ᱠᱟᱹᱴᱤᱡ ᱥᱮᱛᱟ ᱫᱚ ᱪᱮᱫ ᱟᱢ ᱵᱷᱩᱜ ᱠᱷᱟᱡ ᱫᱚ ᱟᱢ ᱵᱩᱡᱷᱟᱹᱣ ᱜᱮᱭᱟ, ᱞᱟᱹᱴᱩ ᱥᱮᱛᱟ ᱟᱢᱮ ᱫᱷᱟᱹᱱᱫᱽᱨᱟᱹᱣ ᱞᱮᱢ ᱠᱷᱟᱡ ᱚᱸᱰᱮ ᱛᱷᱤᱨ ᱦᱚᱸᱭ ᱛᱷᱤᱨ ᱦᱚᱪᱚ ᱫᱟᱲᱮᱭᱟᱢᱟ᱾ ᱟᱫᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱰᱮ ᱜᱮᱞᱟᱝ ᱢᱩᱪᱟᱹᱫᱮᱫ ᱠᱟᱱᱟ᱾ ᱢᱟ ᱥᱟᱱᱟᱢ ᱠᱚ ᱡᱚᱦᱟᱨ᱾